ᱥᱟᱱᱛᱟᱞᱤ ᱱᱮᱴ ᱥᱮᱴ ᱤᱭᱩᱴᱩᱵᱽ ᱪᱮᱱᱮᱞ ᱠᱷᱚᱱ ᱥᱟᱱᱟᱢ ᱜᱟᱛᱮ ᱠᱚ ᱥᱟᱹᱜᱩᱱ ᱫᱟᱨᱟᱢ᱾ ᱛᱮᱦᱮᱧ ᱫᱚ ᱜᱟᱞᱢᱟᱨᱟᱣ ᱟᱵᱚᱱ ᱱᱚᱰᱮ ᱯᱮ ᱧᱮᱞ ᱧᱟᱢ ᱮᱫᱟ ᱟᱠᱷᱲᱟ ᱱᱟᱢᱵᱟᱨ ᱡᱟᱦᱟᱸ ᱫᱚ ᱢᱮᱱᱟᱜ ᱠᱟᱫᱟ 23᱾ ᱛᱚ ᱱᱤᱭᱟᱹ ᱞᱟᱦᱟ ᱡᱟᱦᱟᱸ ᱵᱚᱱ ᱜᱟᱞᱢᱟᱨᱟᱣ ᱛᱟᱦᱮᱸ ᱠᱟᱱᱟ ᱪᱩᱨᱤ ᱜᱟᱛᱮ ᱜᱟᱭᱟᱱ ᱨᱮᱱᱟᱜ ᱟᱠᱷᱲᱟ ᱱᱟᱢᱵᱟᱨ 22 ᱫᱷᱟᱹᱨᱤᱡ ᱵᱚᱱ ᱜᱟᱞᱢᱟᱨᱟᱣ ᱟᱠᱟᱫᱟ᱾ ᱛᱚ ᱛᱟᱨᱯᱚᱨᱮ ᱠᱤᱪᱷᱩ ᱫᱤᱱ ᱵᱚᱱᱫᱚ ᱛᱟᱦᱮᱸ ᱠᱟᱱᱟ᱾ ᱛᱮᱦᱮᱧ ᱫᱚ ᱟᱨᱚ ᱱᱚᱣᱟ ᱛᱮᱦᱮᱧᱟᱜ ᱟᱵᱟᱨ ᱵᱚᱱ ᱮᱛᱚᱦᱚᱵᱟ ᱥᱮ ᱱᱚᱣᱟ ᱟᱠᱷᱲᱟ ᱵᱚᱱ ᱯᱟᱲᱦᱟᱜᱼᱟ, ᱟᱵᱟᱨ ᱵᱚᱱ ᱵᱟᱰᱟᱭᱟ᱾ ᱟᱨ ᱱᱚᱣᱟ ᱠᱚ ᱟᱠᱷᱲᱟ ᱠᱷᱚᱱᱟᱜ ᱚᱠᱟ ᱞᱮᱠᱟᱱᱟᱜ ᱠᱩᱠᱞᱤ ᱠᱚ ᱦᱮᱡ ᱫᱟᱲᱮᱭᱟᱜᱼᱟ, ᱚᱱᱟ ᱠᱚᱵᱚᱱ ᱜᱟᱞᱚᱪ ᱜᱚᱴᱟᱭᱟ᱾ ᱪᱚᱞᱚ ᱛᱚᱵᱮ ᱛᱮᱦᱮᱧᱟᱜ ᱱᱚᱣᱟ ᱟᱠᱷᱲᱟ ᱵᱚᱱ ᱜᱟᱞᱢᱟᱨᱟᱣ ᱞᱮᱜᱮ ᱡᱮ ᱡᱩᱨᱤ ᱠᱩᱲᱤ ᱫᱟᱜ ᱞᱩ ᱠᱤᱱ ᱪᱟᱞᱟᱜ ᱟᱠᱟᱱᱟ ᱩᱱ ᱡᱚᱠᱷᱚᱡ ᱦᱚᱨ ᱨᱮ ᱥᱮᱸᱫᱽᱨᱟ ᱜᱤᱫᱽᱨᱟᱹ ᱠᱤᱱ ᱪᱮᱬᱮ ᱯᱟᱱᱛᱮ ᱠᱚᱣᱟ ᱠᱤᱱ᱾ ᱛᱚ ᱢᱟᱞᱚᱛᱤ ᱢᱮᱱᱫᱟᱭ, ᱢᱟᱲᱟᱝ ᱟᱠᱟᱱᱟᱭ, ᱪᱮᱞᱮᱱᱟᱢ ᱥᱟᱯᱲᱟᱣ ᱮᱱᱟ ᱪᱮ ᱥᱮ ᱵᱟᱝ? ᱠᱟᱹᱨᱢᱤ ᱢᱮᱱ ᱠᱮᱫᱟᱭ, ᱛᱟᱭᱚᱢ ᱛᱮ ᱦᱮᱡ ᱮᱱᱟᱭ᱾ ᱦᱟᱯᱮᱱᱟ ᱛᱟᱺᱜᱤᱧ ᱢᱮ, ᱦᱩᱭ ᱮᱱᱟ ᱫᱮᱞᱟᱝ᱾ ᱢᱟᱞᱚᱛᱤ ᱢᱮᱱᱫᱟᱭ, ᱠᱤᱭᱟᱹ ᱵᱟᱦᱟᱱᱟ ᱵᱟᱲᱟᱭᱟᱢ, ᱟᱵᱚ ᱢᱟᱱ ᱫᱤᱥᱚᱢ ᱦᱚᱲ ᱥᱤᱸᱜᱮ ᱫᱤᱥᱚᱢ ᱦᱚᱲ ᱥᱟᱞᱟᱜ ᱛᱩᱯᱩᱫ ᱠᱚ ᱪᱟᱞᱟᱜ ᱞᱟᱹᱜᱤᱫ᱾ ᱛᱟ ᱠᱟᱹᱨᱢᱤ ᱞᱟᱹᱭᱫᱟᱭ, ᱥᱟᱹᱨᱤ ᱜᱮ ᱪᱮᱱᱟ ᱪᱟᱞᱟᱜ ᱜᱮᱭᱟ ᱠᱚ, ᱟᱫᱚ ᱪᱮᱫ ᱠᱷᱟᱹᱛᱤᱨ? ᱢᱟᱞᱚᱛᱤ ᱢᱮᱱᱫᱟᱭ, ᱩᱱᱤ ᱥᱤᱸᱜᱮ ᱫᱤᱥᱚᱢ ᱢᱟᱹᱡᱷᱤ ᱦᱚᱯᱚᱱ ᱥᱟᱞᱟᱜ ᱟᱵᱚ ᱢᱟᱞᱟ ᱢᱟᱹᱭ ᱵᱟᱯᱞᱟ ᱥᱟᱹᱨᱤ ᱠᱮᱫ ᱫᱚ᱾ ᱟᱨ ᱱᱚᱣᱟ ᱪᱮᱛᱟ ᱢᱟᱦᱱᱫᱮᱨ ᱦᱤᱞᱳᱜ ᱠᱷᱚᱱ ᱫᱚ ᱢᱟᱞᱟ ᱢᱟᱹᱭ ᱵᱟᱝ ᱠᱚ ᱧᱟᱢ ᱫᱟᱲᱮᱭᱟᱭ ᱠᱟᱱᱟ᱾ ᱟᱡ ᱟᱭᱳᱭ ᱢᱮᱱᱮᱫᱼᱟ, ᱡᱟᱦᱟᱸ ᱛᱤᱱᱟᱹᱜ ᱨᱮᱦᱚᱸ ᱨᱮᱸᱜᱮᱡ ᱦᱚᱯᱚᱱ ᱥᱟᱞᱟᱜ ᱵᱟᱯᱞᱟ ᱫᱚ ᱵᱟᱝ ᱦᱩᱭ ᱫᱟᱲᱮᱭᱟᱜᱼᱟ᱾ ᱤᱱᱟᱹ ᱯᱚᱨᱮ ᱠᱟᱹᱨᱢᱤ ᱢᱮᱱᱮᱫᱟᱭ ᱡᱮ, ᱳ, ᱚᱱᱟ ᱠᱟᱛᱷᱟ, ᱚᱱᱟ ᱫᱩᱧ ᱵᱟᱰᱟᱭ ᱜᱮᱭᱟ᱾ ᱫᱟᱹᱭ ᱜᱟᱛᱮ ᱥᱤᱵᱤᱞ ᱯᱮᱲᱟ ᱡᱤᱣᱤ ᱵᱚᱰᱮ ᱵᱟᱥᱠᱮ ᱛᱮᱛᱟᱝ ᱡᱟᱞᱟ ᱡᱤᱣᱤ ᱵᱟᱝ ᱮ ᱵᱟᱪᱷᱟᱣᱟ᱾ ᱟᱨ ᱱᱩᱭ ᱡᱤᱣᱤ ᱢᱤᱨᱩ ᱯᱟᱨᱠᱟᱵ ᱞᱮᱱᱠᱷᱟᱱ ᱱᱚᱣᱟ ᱦᱟᱥᱟ ᱨᱮᱱᱟᱜ ᱠᱷᱟᱧᱪᱟᱨ ᱦᱚᱲᱢᱚ ᱪᱮᱫ ᱮ ᱠᱟᱹᱢᱤᱭᱟ? ᱢᱟᱞᱚᱛᱤ ᱢᱮᱱᱮᱫ ᱠᱟᱱᱟᱭ, ᱦᱳᱭᱱᱟ, ᱤᱠᱷᱟᱱ ᱦᱚᱲ ᱱᱚᱝᱠᱟ ᱠᱚ ᱵᱩᱡᱷᱟᱹᱣ ᱨᱮᱥᱮ ᱛᱚ᱾ ᱠᱟᱹᱨᱢᱤ, ᱤᱠᱷᱟᱱ ᱱᱟ ᱟᱵᱚ ᱫᱤᱥᱚᱢ ᱦᱚᱲ ᱥᱤᱸᱜᱮ ᱫᱤᱥᱚᱢ ᱥᱟᱞᱟᱜ ᱛᱩᱯᱩᱫ ᱠᱚ ᱪᱟᱞᱟᱜ ᱨᱮᱦᱚᱸ ᱥᱮᱫᱟᱭ ᱟᱵᱚ ᱦᱟᱯᱲᱟᱢ ᱠᱚ ᱵᱤᱫᱟᱹᱞ ᱨᱮᱫᱚ ᱥᱤᱸᱜᱮ ᱫᱤᱥᱚᱢ, ᱵᱤᱨ ᱫᱤᱥᱚᱢ, ᱢᱟᱱ ᱫᱤᱥᱚᱢ ᱟᱨ ᱱᱟᱱᱟ ᱱᱟᱜᱟ ᱫᱤᱥᱚᱢ ᱦᱚᱲ ᱥᱟᱞᱟᱜ ᱫᱚ ᱟᱹᱰᱤ ᱥᱩᱥᱟᱹᱨ ᱥᱩᱞᱩᱠ ᱵᱚ ᱛᱟᱦᱮᱸ ᱠᱟᱱᱟ᱾ ᱵᱟᱦᱟ, ᱥᱚᱨᱦᱟᱭ, ᱥᱮᱸᱫᱽᱨᱟ, ᱠᱟᱨᱠᱟ ᱠᱚᱨᱮ ᱫᱚ ᱟᱵᱚ ᱫᱤᱥᱚᱢ ᱦᱚᱲ ᱥᱟᱞᱟᱜ ᱟᱹᱰᱤ ᱥᱩᱥᱟᱹᱨ ᱥᱩᱞᱩᱠ ᱠᱚ ᱛᱟᱦᱮᱸ ᱠᱟᱱᱟ᱾ ᱛᱟᱨᱯᱚᱨᱮ ᱢᱟᱞᱚᱛᱤ ᱢᱮᱱᱮᱫ ᱠᱟᱱᱟᱭ, ᱪᱮᱫ ᱞᱮᱫᱟᱭ, ᱦᱩᱭᱱᱟ, ᱟᱵᱚ ᱫᱤᱥᱚᱢ ᱨᱮᱱᱟᱜ ᱨᱟᱭᱨᱤᱛ ᱞᱮᱠᱟᱛᱮ ᱡᱚᱛᱚ ᱦᱚᱲ ᱟᱹᱰᱤ ᱥᱩᱥᱟᱹᱨ ᱵᱚᱱ ᱛᱟᱦᱮᱱᱟ, ᱡᱚᱛᱚ ᱦᱚᱲᱟᱜ ᱨᱟᱜ ᱵᱷᱟᱵᱽᱱᱟ ᱨᱮ ᱥᱚᱢᱟᱱ ᱜᱮ ᱵᱚᱱ ᱨᱟᱜ ᱵᱷᱟᱵᱽᱱᱟᱜ ᱠᱟᱱ ᱛᱟᱦᱮᱸ ᱠᱟᱱᱟ᱾ ᱢᱮᱱᱠᱷᱟᱱ ᱛᱮᱦᱮᱧ ᱜᱟᱯᱟ ᱟᱵᱚ ᱢᱟᱱ ᱫᱤᱥᱚᱢ ᱦᱚᱲ, ᱥᱤᱸᱜᱮ ᱫᱤᱥᱚᱢ ᱦᱚᱲ ᱵᱟᱝ ᱵᱚᱱ ᱯᱟᱹᱛᱭᱟᱹᱣ ᱟᱠᱚ ᱠᱟᱱᱟ᱾ ᱦᱚᱲ ᱦᱮᱱᱚᱥᱛᱟ ᱢᱟᱜᱟᱞ ᱪᱟᱵᱟᱭᱮᱫ ᱠᱚᱣᱟ ᱵᱚᱱ᱾ ᱠᱟᱹᱨᱢᱤ ᱢᱮᱱᱮᱫ ᱠᱟᱱᱟᱭ, ᱥᱟᱹᱨᱤᱜᱮ ᱪᱮᱫ ᱮᱢ ᱢᱮᱱᱟ? ᱟᱵᱚ ᱫᱤᱥᱚᱢ ᱨᱮᱱ ᱦᱟᱲᱟᱢ ᱠᱚᱲᱟ ᱜᱮ ᱵᱟᱝ ᱠᱚ ᱵᱩᱜᱤᱭᱟ᱾ ᱪᱮᱫ ᱱᱟ ᱡᱮᱛᱮ ᱠᱚ ᱢᱤᱫ ᱟᱠᱟᱱᱟ ᱮᱱᱟ, ᱚᱱᱟ ᱠᱚᱫᱚ ᱡᱟᱦᱟᱸᱭᱮᱱ ᱜᱮ᱾ ᱢᱤᱫᱴᱟᱝ ᱥᱮᱨᱮᱧ ᱤᱧ ᱩᱭᱦᱟᱹᱨ ᱟᱠᱟᱫᱼᱟ, ᱜᱚᱲᱚᱣᱟᱹᱧ ᱢᱮ᱾ ᱛᱟᱨᱯᱚᱨ ᱢᱟᱞᱚᱛᱤ ᱟᱨ ᱠᱟᱹᱨᱢᱤ ᱠᱤᱱ ᱥᱮᱨᱮᱧᱮᱫ ᱠᱟᱱᱟ, ᱦᱩᱭᱱᱟ ᱢᱟ ᱮᱦᱚᱵ ᱢᱮ ᱥᱮᱨᱮᱧ᱾ ᱟᱥᱟᱲ ᱥᱟᱵᱚᱱ ᱡᱟᱲᱜᱮ ᱡᱟᱹᱯᱩᱫ, ᱦᱩᱰᱩᱨ ᱥᱟᱶᱛᱮ ᱥᱩᱰᱩᱨ, ᱞᱩ ᱞᱩᱭ ᱢᱮ ᱥᱩᱨᱩᱡᱽᱢᱩᱱᱤ, ᱫᱤᱯᱤᱞ ᱚᱛ ᱢᱮ ᱞᱚᱜᱚᱱ᱾ ᱛᱟᱨᱯᱚᱨᱮ ᱯᱚᱨᱮ ᱠᱷᱚᱫ ᱦᱮᱱᱟᱜ ᱠᱟᱫᱟ, ᱮᱛᱟᱝ ᱜᱤᱛᱤᱞ ᱜᱮᱢᱮᱧ ᱠᱩᱧ ᱫᱟᱜ, ᱫᱟᱜ ᱫᱚ ᱨᱤᱞᱟᱹᱢᱟᱞᱟ ᱥᱚᱱᱟ ᱢᱤᱨᱩ, ᱥᱮᱛᱟᱜ ᱥᱤᱛᱩᱝ ᱫᱟᱜ ᱫᱚ ᱡᱷᱟᱞᱠᱟ, ᱛᱟᱨᱟᱥᱤᱧ ᱦᱚᱭᱛᱮ ᱦᱮᱞᱠᱟ᱾ ᱛᱟᱨᱯᱚᱨᱮ ᱛᱮᱥᱟᱨ ᱠᱷᱚᱫ ᱥᱮ ᱵᱟ ᱛᱷᱟᱨ ᱨᱮ ᱢᱮᱱᱟᱜ ᱟᱠᱟᱫᱟ, ᱢᱚᱭᱱᱟ ᱢᱤᱨᱩ ᱠᱩᱭᱞᱤ ᱯᱚᱛᱟᱢ, ᱫᱟᱜ ᱠᱚᱠᱚ ᱧᱩᱧᱩ ᱠᱟᱱ, ᱜᱟᱛᱮ ᱟᱠᱟᱱ ᱜᱟᱛᱮ ᱢᱚᱱᱮ, ᱫᱤᱱᱜᱮ ᱞᱚᱠᱷᱟ ᱧᱟᱯᱟᱢ᱾ ᱛᱚ ᱱᱚᱣᱟ ᱢᱤᱫᱴᱟᱝ ᱥᱮᱨᱮᱧ ᱟᱹᱰᱤ ᱫᱟᱢᱟᱱᱟ ᱥᱮᱨᱮᱧ ᱠᱟᱱᱟ᱾ ᱛᱚ ᱱᱚᱣᱟ ᱩᱭᱦᱟᱹᱨ ᱨᱮᱱᱟᱜ ᱡᱟᱦᱟᱸ ᱠᱩᱣᱟᱹᱨᱤ ᱢᱚᱱ ᱨᱮᱱᱟᱜ ᱩᱭᱦᱟᱹᱨ ᱵᱷᱟᱵᱽᱱᱟ ᱠᱟᱱᱟ, ᱚᱱᱟ ᱤᱫᱤ ᱠᱟᱛᱮ ᱥᱮᱨᱮᱧ᱾ ᱛᱚ ᱠᱟᱹᱨᱢᱤ ᱢᱮᱱ ᱠᱮᱫᱟ, ᱮᱱᱟ ᱠᱤᱭᱟᱹ ᱵᱟᱦᱟ ᱫᱮᱞᱟᱝ ᱞᱚᱜᱚᱱ ᱪᱮᱫᱚᱜ ᱢᱮ, ᱱᱚᱣᱟ ᱠᱚ ᱨᱮᱦᱚᱸ ᱪᱩᱢᱩᱞ ᱪᱩᱢᱩᱞ ᱜᱮ ᱟᱹᱭᱠᱟᱹᱜ ᱠᱟᱱᱟ᱾ ᱛᱟᱨᱯᱚᱨᱮ ᱩᱱᱠᱤᱱ ᱪᱤᱠᱟᱹ ᱠᱤᱱ ᱪᱟᱞᱟᱜ ᱠᱟᱱᱟ᱾ ᱛᱚ ᱢᱟᱞᱚᱛᱤ ᱞᱟᱹᱭᱫᱟᱭ, ᱦᱩᱭᱱᱟ, ᱵᱟᱫᱷᱮᱭᱟ ᱵᱤᱨ ᱫᱚ ᱵᱚᱛᱚᱨᱟᱜ ᱢᱮᱜᱮ, ᱫᱮᱞᱟᱝ ᱞᱩ ᱦᱚᱫᱟ᱾ ᱠᱟᱹᱨᱢᱤ ᱢᱮᱱᱫᱟ, ᱮᱦᱳ, ᱦᱮᱸ, ᱚᱠᱚᱭ ᱵᱤᱫᱷᱩᱣᱟᱹ ᱦᱮᱨᱮᱞ ᱱᱟ, ᱟᱭᱢᱟᱭ ᱠᱷᱟᱨᱟᱜ ᱟᱠᱟᱜᱼᱟ᱾ ᱢᱟᱞᱚᱛᱤ, ᱦᱮᱸ, ᱚᱱᱟᱛᱮ ᱱᱟᱹᱣ ᱵᱤᱫᱷᱩ ᱦᱮᱨᱮᱞ ᱵᱷᱮᱞᱮ ᱠᱷᱟᱨᱟᱜ ᱛᱟᱭ ᱩᱰᱩᱠ ᱮᱱᱟ᱾ ᱮᱱᱟ ᱢᱟ ᱵᱟᱝᱠᱷᱟᱱ ᱛᱤ ᱛᱮ ᱴᱷᱮᱞᱟᱣ ᱥᱟᱦᱟ ᱠᱟᱜ ᱢᱮ᱾ ᱠᱟᱹᱨᱢᱤ ᱫᱚ ᱪᱷᱤ, ᱨᱚᱲ ᱛᱮᱫᱚ ᱵᱟᱢ ᱞᱟᱡᱟᱜ ᱠᱟᱱᱟ? ᱢᱟ ᱱᱩᱭ ᱢᱮ, ᱱᱚᱣᱟ ᱠᱤᱱ ᱟᱭᱳ ᱫᱤᱥᱚᱢᱟᱢ ᱴᱷᱮᱨ ᱜᱮᱨ ᱠᱮᱢᱟᱭ᱾ ᱢᱟᱞᱚᱛᱤ ᱢᱮᱱᱫᱟᱭ, ᱵᱤᱫᱷᱩᱣᱟᱹ ᱫᱚ ᱪᱤᱠᱟᱹ ᱟᱠᱟᱱ ᱪᱚᱭ, ᱢᱟ ᱫᱟᱲᱩᱨᱮ ᱢᱮ᱾ ᱫᱟᱜ ᱠᱤᱱ ᱞᱩ ᱠᱮᱜᱼᱟ, ᱨᱩᱣᱟᱹᱲ ᱟᱠᱟᱱᱟ ᱠᱤᱱ᱾ ᱩᱱ ᱡᱚᱠᱷᱚᱡ ᱵᱟᱨᱭᱟ ᱜᱤᱫᱽᱨᱟᱹ ᱠᱤᱱ ᱫᱟᱹᱲ ᱵᱚᱞᱚᱱᱟ ᱪᱮᱬᱮ ᱞᱟᱜᱟ ᱞᱟᱜᱟᱛᱮ᱾ ᱛᱟᱯᱚᱨᱮ ᱢᱮᱱᱫᱟᱭ ᱵᱮᱜᱽᱫᱷᱟ, ᱵᱷᱤᱛᱤᱨ ᱠᱷᱚᱱᱮ ᱦᱚᱦᱚᱭᱟ, ᱥᱟᱵᱮ ᱢᱮᱭᱟ, ᱥᱟᱵᱮ ᱢᱮᱭᱟ ᱦᱤᱠᱤᱢ᱾ ᱢᱟᱞᱚᱛᱤ ᱴᱷᱮᱱᱮ ᱟᱲᱫᱷᱟᱵ ᱮᱱᱟ ᱫᱟᱹᱲ ᱩᱰᱩᱠ ᱡᱚᱠᱷᱚᱡ᱾ ᱦᱤᱴ ᱢᱟᱞᱚᱛᱤ, ᱱᱩᱭ ᱵᱤᱨ ᱞᱮᱴᱠᱟ ᱦᱚᱲ ᱫᱚᱭ ᱧᱮᱧᱮᱞ ᱠᱟᱱᱟ ᱥᱮ ᱛᱚ ᱟᱭᱢᱟᱭ ᱟᱫᱷᱨᱟᱵ ᱠᱤᱫᱤᱧᱟ, ᱴᱷᱤᱞᱤ ᱦᱚᱸᱭ ᱨᱟᱹᱯᱩᱫ ᱦᱚᱪᱚ ᱠᱮᱫ ᱫᱤᱧᱟ᱾ ᱪᱮᱫ ᱴᱷᱤᱞᱤ ᱫᱚ ᱱᱟᱦᱟᱜ ᱮᱢ ᱠᱤᱨᱤᱧᱟᱹᱧᱟ? ᱠᱚᱞᱦᱟᱛ ᱦᱟᱲᱟᱨ ᱠᱟᱛᱮᱫ ᱱᱚᱣᱟ ᱠᱚᱞᱦᱟᱛ ᱛᱮᱜᱮ ᱞᱟᱝ ᱠᱷᱚᱨᱚᱜ ᱢᱮᱭᱟ ᱱᱟᱦᱟᱜ᱾ ᱢᱟᱞᱚᱛᱤ ᱠᱟᱹᱨᱢᱤ ᱪᱟᱞᱟᱣ ᱮᱱᱟ ᱠᱤᱱ᱾ ᱛᱟᱯᱚᱨᱮ ᱵᱮᱜᱽᱫᱷᱟ ᱪᱤᱠᱟᱹᱭᱮᱱᱟᱭ? ᱪᱮᱞᱮᱭᱟ ᱦᱤᱠᱤᱢ, ᱪᱤᱠᱟᱹᱭᱮᱫ ᱢᱮᱭᱟᱭ? ᱦᱤᱠᱤᱢ, ᱵᱷᱟᱹᱭ ᱵᱮᱜᱽᱫᱷᱟ, ᱱᱩᱭ ᱢᱟᱹᱭᱡᱩᱭᱟ ᱫᱟᱫᱟᱞ ᱥᱟᱱᱟᱭᱮ ᱠᱟᱱᱟ, ᱮᱸᱜᱟᱛᱮ ᱟᱡ ᱟᱡᱛᱮ ᱴᱷᱤᱞᱤᱭ ᱨᱟᱹᱯᱩᱫ ᱠᱮᱫᱼᱟ ᱟᱨ ᱤᱧ ᱢᱤᱛᱟᱹᱧ ᱠᱟᱱᱟᱭ, ᱨᱟᱹᱯᱩᱫ ᱠᱮᱭᱟᱢ᱾ ᱚᱠᱚᱭ ᱦᱮᱨᱮᱞ ᱪᱚ ᱮ ᱠᱚᱭᱚᱜ ᱟᱠᱟᱫ ᱛᱮᱭᱟ᱾ ᱛᱟᱯᱚᱨᱮ ᱪᱮᱫ ᱞᱮᱫᱟ ᱵᱮᱜᱽᱫᱷᱟ? ᱪᱤᱥ, ᱪᱮᱞᱮᱭᱟ ᱚᱠᱟ ᱥᱮᱫ ᱮ ᱩᱰᱟᱹᱵ ᱮᱱᱟ ᱪᱮᱬᱮ ᱫᱚ? ᱦᱤᱠᱤᱢ, ᱦᱟᱱᱛᱮᱭ ᱩᱰᱟᱹᱵ ᱪᱟᱞᱟᱣ ᱮᱱᱟ ᱩᱱᱤ ᱪᱟᱦᱟᱵ ᱢᱟᱹᱭᱡᱩ ᱴᱷᱮᱱ᱾ ᱛᱟᱹᱠᱤᱡ ᱛᱮᱜᱮ ᱛᱚ ᱵᱟᱝ ᱤᱧ ᱥᱮᱴᱮᱨ ᱫᱟᱲᱮᱭᱟᱫᱟ᱾ ᱵᱮᱜᱽᱫᱷᱟ, ᱫᱩᱴ ᱫᱮᱞᱟᱝ ᱯᱟᱥᱮᱫ ᱟᱨ ᱢᱤᱫᱴᱟᱝ ᱜᱟᱱ ᱪᱮᱬᱮ ᱞᱟᱝ ᱞᱟᱴᱷᱟᱣ ᱟᱠᱟᱫ ᱠᱷᱟᱱ᱾ ᱦᱤᱠᱤᱢ, ᱦᱳᱭ ᱫᱮᱞᱟᱝ᱾ ᱛᱚ ᱱᱚᱣᱟ ᱪᱟᱞᱟᱣᱱᱟ᱾ ᱛᱚ ᱱᱚᱰᱮ ᱫᱚ ᱱᱚᱣᱟ ᱡᱟᱦᱟᱸ ᱵᱚᱱ ᱯᱟᱲᱦᱟᱣ ᱠᱮᱫ ᱠᱟᱱᱟ, ᱱᱚᱣᱟ ᱟᱠᱷᱲᱟ ᱨᱮᱫᱚ ᱠᱷᱩᱵ ᱮᱠᱴᱟ ᱚᱱᱠᱟᱱᱟᱜ ᱠᱩᱠᱞᱤ ᱫᱚ ᱵᱟᱝ ᱧᱟᱢ ᱞᱮᱱᱟ, ᱡᱟᱦᱟᱸ ᱫᱚ ᱱᱚᱰᱮ ᱫᱚ ᱠᱟᱹᱨᱢᱤ ᱟᱨ ᱢᱟᱞᱚᱛᱤᱭᱟᱜ ᱱᱚᱣᱟ ᱟᱠᱷᱲᱟ ᱨᱮ ᱡᱟᱦᱟᱸ ᱜᱟᱞᱢᱟᱨᱟᱣ ᱢᱮᱱᱟᱜ ᱟᱠᱟᱫ ᱛᱟᱹᱠᱤᱱᱟ, ᱩᱱᱠᱤᱱ ᱫᱟᱜ ᱞᱩ ᱠᱤᱱ ᱪᱟᱞᱟᱜ ᱠᱟᱱᱟ᱾ ᱟᱨ ᱚᱱᱟ ᱛᱟᱞᱟᱨᱮ ᱪᱤᱠᱟᱹᱭᱮᱱᱟ ᱡᱮ ᱵᱟᱨᱭᱟ ᱥᱮᱸᱫᱽᱨᱟ ᱠᱚᱲᱟ ᱠᱤᱱ ᱧᱟᱢ ᱠᱮᱫ ᱠᱚᱣᱟ ᱵᱚᱱ, ᱢᱟᱞᱚᱛᱤᱭᱟᱜ ᱥᱟᱶᱛᱮ ᱫᱷᱟᱠᱠᱟ ᱠᱟᱛᱮ ᱚᱱᱟ ᱴᱷᱤᱞᱤ ᱠᱤᱱ ᱨᱟᱹᱯᱩᱫ ᱮᱱ ᱛᱟᱭᱟ᱾ ᱛᱚ ᱢᱤᱫᱴᱟᱝ ᱡᱟᱦᱟᱸ ᱥᱮᱨᱮᱧ ᱢᱤᱫᱴᱟᱝ ᱱᱚᱰᱮ ᱵᱚᱱ ᱧᱮᱞ ᱧᱟᱢ ᱠᱮᱫᱟ ᱡᱮ ᱥᱮᱨᱮᱧ ᱪᱮᱫ ᱠᱟᱱᱟ, ᱡᱮ ᱥᱮᱨᱮᱧ ᱫᱚ ᱱᱚᱣᱟᱴᱟᱜ ᱠᱟᱱᱟ ᱡᱮ ᱟᱥᱟᱲ ᱥᱨᱟᱵᱚᱱ ᱡᱟᱨᱜᱮ ᱡᱟᱹᱯᱩᱫ ᱦᱩᱰᱩᱨ ᱥᱟᱶᱛᱮ ᱥᱩᱰᱩᱨ ᱞᱩᱞᱩᱭ ᱢᱮ ᱥᱩᱨᱩᱡᱽᱢᱩᱱᱤ ᱫᱤᱯᱤᱞ ᱦᱚᱫ ᱢᱮ ᱞᱚᱜᱚᱱ᱾ ᱛᱚ ᱫᱟᱜ ᱞᱩ ᱠᱤᱱ ᱦᱮᱡ ᱟᱠᱟᱱᱟ ᱟᱹᱠᱤᱱᱟᱜ ᱩᱭᱦᱟᱹᱨ ᱢᱚᱱᱮ ᱵᱷᱟᱵᱽᱱᱟ ᱛᱮ᱾ ᱛᱚ ᱱᱚᱣᱟ ᱥᱮᱨᱮᱧ ᱮᱫᱟᱭ ᱡᱮ ᱟᱹᱠᱤᱱ ᱟᱹᱠᱤᱱ ᱢᱚᱫᱽᱫᱷᱮ ᱨᱮᱠᱤᱱ ᱥᱮᱨᱮᱧ ᱛᱟᱞᱟ ᱛᱮᱠᱤᱱ ᱨᱚᱯᱚᱲ ᱠᱟᱱᱟ᱾ ᱛᱚ ᱮᱛᱟᱝ ᱜᱤᱛᱤᱞ ᱜᱮᱞᱮᱡ ᱠᱩᱧ ᱫᱟᱜ, ᱫᱟᱜ ᱫᱚ ᱨᱤᱞᱟᱹᱢᱟᱞᱟ, ᱥᱮᱛᱟᱜ ᱥᱤᱛᱩᱝ ᱫᱟᱜ ᱫᱚ ᱡᱷᱟᱞᱠᱟᱜ, ᱛᱟᱨᱟᱥᱤᱧ ᱦᱚᱭᱛᱮ ᱦᱮᱞᱠᱟᱜ᱾ ᱛᱚ ᱢᱤᱫᱴᱟᱝ ᱯᱨᱚᱠᱨᱤᱛᱤ ᱨᱮᱱᱟᱜ ᱱᱤᱭᱚᱢ ᱠᱟᱱᱟ ᱡᱮ ᱡᱟᱦᱟᱸ ᱡᱷᱟᱨᱱᱟ ᱫᱟᱜ ᱠᱤᱱ ᱞᱩᱭᱮᱫ ᱠᱟᱱᱟ, ᱚᱱᱟ ᱫᱟᱜ ᱪᱤᱠᱟᱹᱜ ᱠᱟᱱᱟ ᱞᱟᱹᱭᱫᱟᱭ, ᱥᱮᱛᱟᱜ ᱥᱤᱛᱩᱝ ᱫᱚ ᱪᱤᱠᱟᱹᱜᱼᱟ, ᱡᱷᱟᱞᱠᱟᱜᱼᱟ, ᱥᱮ ᱥᱤᱛᱩᱝ ᱨᱮᱱᱟᱜ ᱡᱟᱦᱟᱸ ᱵᱮᱲᱟ ᱨᱮᱱᱟᱜ ᱛᱟᱨᱟᱥ ᱛᱮ᱾ ᱛᱚ ᱟᱨ ᱛᱟᱨᱟᱥᱤᱧ ᱫᱚ ᱪᱤᱠᱟᱹᱜᱼᱟ, ᱦᱚᱭ ᱦᱤᱡᱩᱜᱼᱟ, ᱚᱱᱟ ᱦᱚᱭ ᱛᱮ ᱦᱮᱞᱠᱟᱜᱼᱟ ᱫᱟᱜ᱾ ᱛᱚ ᱢᱚᱭᱱᱟ ᱢᱤᱨᱩ ᱠᱚᱭᱮᱞ ᱯᱚᱛᱟᱢ ᱫᱟᱜ ᱫᱩᱞ ᱠᱚ ᱧᱩ ᱠᱟᱱ, ᱜᱟᱛᱮ ᱟᱠᱟᱱ ᱜᱟᱛᱮ ᱢᱚᱱᱮ ᱫᱤᱱᱜᱮ ᱞᱚᱠᱷᱟ ᱧᱟᱯᱟᱢ᱾ ᱛᱟᱨ ᱢᱟᱱᱮ ᱚᱱᱟ ᱫᱚ ᱞᱟᱹᱭᱫᱟᱭ ᱡᱮ ᱡᱟᱦᱟᱸ ᱫᱚᱠᱤᱱ ᱜᱟᱞᱢᱟᱨᱟᱣ ᱛᱟᱦᱮᱸ ᱠᱟᱱᱟ ᱡᱮ ᱪᱤᱠᱟᱹ ᱵᱟᱦᱟ ᱢᱟᱞᱟ ᱵᱟᱠᱚ ᱧᱟᱢᱮ ᱠᱟᱱᱟ, ᱢᱟᱞᱟ᱾ ᱛᱚ ᱩᱱᱤ ᱢᱟᱞᱟ ᱫᱚ ᱪᱤᱠᱟᱹ ᱠᱟᱱᱟᱭ, ᱫᱟᱹᱲ ᱠᱟᱫᱟᱭ ᱥᱮ ᱩᱱᱠᱤᱱ ᱡᱟᱦᱟᱸ ᱩᱱᱤ ᱪᱚᱱᱫᱚᱱ ᱥᱟᱶᱛᱮ ᱩᱱᱠᱤᱱᱟᱜ ᱡᱟᱦᱟᱸ ᱧᱟᱯᱟᱢ ᱫᱩᱞᱟᱹᱲ ᱥᱟᱹᱜᱟᱹᱭ ᱛᱚᱯᱚᱞ ᱟᱠᱟᱱᱟ᱾ ᱛᱚ ᱦᱚᱲ ᱠᱚ ᱢᱚᱱᱮᱭᱮᱫ ᱠᱟᱱᱟ ᱡᱮ ᱩᱱᱤ ᱥᱟᱶ ᱛᱮᱠᱤᱱ ᱫᱟᱹᱲ ᱠᱟᱫᱟ, ᱛᱚ ᱵᱟᱠᱚ ᱧᱟᱢᱮᱫ ᱠᱤᱱᱟ ᱚᱠᱚᱭ ᱦᱚᱸ᱾ ᱛᱚ ᱩᱱᱠᱤᱱ ᱥᱟᱶᱛᱮ ᱱᱚᱰᱮ ᱩᱱᱠᱤᱱᱟᱜ ᱡᱟᱦᱟᱸ ᱜᱟᱞᱢᱟᱨᱟᱣ ᱛᱟᱞᱟᱛᱮ ᱱᱚᱰᱮ ᱱᱚᱣᱟ ᱥᱮᱨᱮᱧ ᱦᱚᱸ ᱠᱤᱱᱛᱩ ᱡᱮ ᱪᱤᱠᱟᱹᱜ ᱠᱟᱱᱟ ᱡᱮ ᱫᱤᱱᱜᱮ ᱧᱟᱯᱟᱢ ᱥᱟᱱᱟᱭᱮᱫ ᱠᱤᱱᱟ, ᱥᱮ ᱧᱟᱯᱟᱢ ᱛᱮ ᱩᱱᱠᱤᱱ ᱠᱤᱱ ᱪᱟᱞᱟᱣ ᱠᱟᱱᱟ᱾ ᱛᱚ ᱱᱚᱰᱮ ᱯᱟᱨᱜᱟᱱᱟ ᱮᱨᱟ ᱪᱮᱫ ᱞᱮᱫᱟᱭ, ᱠᱤᱱᱛᱩ ᱚᱱᱠᱟ ᱨᱮᱸᱜᱮᱡ ᱦᱚᱲ ᱥᱟᱶᱛᱮ ᱫᱚ ᱠᱤᱱᱛᱩ ᱢᱟᱞᱟᱣᱟᱜ ᱵᱟᱯᱞᱟ ᱫᱚ ᱠᱤᱱᱛᱩ ᱵᱟᱭ ᱦᱩᱭ ᱦᱚᱪᱚᱣᱟᱜᱼᱟ᱾ ᱚᱱᱟ ᱞᱮᱠᱟᱛᱮ ᱩᱱᱠᱩ ᱢᱩᱫᱽᱨᱮ ᱪᱤᱠᱟᱹᱜ ᱠᱟᱱᱟ ᱡᱮ ᱥᱤᱧ ᱫᱤᱥᱚᱢ ᱢᱟᱱ ᱫᱤᱥᱚᱢ ᱢᱩᱫᱽᱨᱮ ᱪᱤᱠᱟᱹ ᱠᱷᱟᱹᱯᱟᱹᱨᱤ᱾ ᱛᱚ ᱱᱚᱣᱟ ᱦᱚᱸ ᱢᱤᱫᱴᱟᱝ ᱡᱟᱦᱟᱸ ᱧᱮᱞᱚᱜ ᱠᱟᱱᱟ ᱥᱮᱫᱟᱭ ᱠᱚ ᱦᱚᱲ ᱪᱤᱠᱟᱹ ᱠᱟᱛᱮ ᱠᱚ ᱛᱟᱦᱮᱸ ᱠᱟᱱᱟ᱾ ᱛᱚ ᱞᱟᱹᱭᱮᱫ ᱠᱟᱱᱟᱭ ᱡᱮ ᱵᱟᱝᱢᱟ ᱱᱩᱠᱩ ᱫᱚ ᱞᱟᱦᱟ ᱫᱚ ᱱᱩᱠᱩ ᱥᱤᱧ ᱫᱤᱥᱚᱢ ᱢᱟᱱ ᱫᱤᱥᱚᱢ ᱟᱨ ᱥᱤᱧ ᱫᱤᱥᱚᱢ ᱱᱟᱜᱟᱨ ᱫᱤᱥᱚᱢ ᱱᱩᱠᱩ ᱥᱟᱱᱟᱢ ᱦᱚᱲ ᱠᱚᱜᱮ ᱪᱤᱠᱟᱹᱜ ᱠᱟᱱᱟ ᱠᱚ ᱢᱤᱫ ᱛᱮ ᱥᱮᱸᱫᱽᱨᱟ ᱠᱟᱨᱠᱟ ᱵᱤᱦᱟᱹ ᱵᱟᱯᱞᱟ ᱨᱮ ᱥᱟᱱᱟᱢᱟᱜ ᱨᱮᱜᱮ ᱠᱚ ᱢᱤᱫ ᱥᱟᱶ ᱛᱮᱠᱚ ᱠᱟᱹᱢᱤ ᱠᱟᱱ ᱛᱟᱦᱮᱸᱫ ᱠᱟᱱᱟ᱾ ᱠᱤᱱᱛᱩ ᱱᱟᱦᱟᱜ ᱫᱚ ᱪᱮᱫ ᱧᱮᱞᱚᱜ ᱠᱟᱱᱟ ᱡᱮ ᱱᱩᱠᱩ ᱢᱩᱫᱽᱨᱮ ᱦᱤᱥᱠᱟᱹ ᱦᱤᱯᱟᱹᱥᱟᱹ ᱧᱮᱞ ᱧᱟᱢᱚᱜ ᱠᱟᱱᱟ ᱮᱵᱚᱝ ᱚᱱᱟ ᱞᱮᱠᱟᱛᱮ ᱟᱠᱚ ᱢᱩᱫᱽᱨᱮ ᱱᱤᱛᱚᱜ ᱪᱤᱠᱟᱹᱜ ᱠᱟᱱᱟ, ᱛᱟᱯᱟᱢ ᱛᱩᱯᱩᱫ ᱨᱮᱱᱟᱜ ᱥᱤᱨᱡᱟᱹᱣ ᱟᱠᱟᱱᱟ᱾ ᱚᱱᱟ ᱞᱮᱠᱟᱛᱮ ᱱᱚᱰᱮ ᱴᱩᱠᱩ ᱱᱚᱣᱟ ᱡᱟᱦᱟᱸ ᱱᱚᱣᱟ ᱟᱠᱷᱲᱟ ᱛᱮ ᱱᱤᱛᱚᱜ ᱵᱚᱱ ᱜᱟᱞᱢᱟᱨᱟᱣ ᱠᱮᱫᱟ, ᱥᱮ ᱱᱚᱣᱟ ᱜᱮ ᱱᱚᱣᱟ ᱟᱠᱷᱲᱟ ᱨᱮᱱᱟᱜ ᱜᱟᱞᱢᱟᱨᱟᱣ ᱛᱮᱱᱟᱜ ᱢᱩᱞ ᱥᱟᱨ ᱠᱟᱛᱷᱟ ᱫᱚ ᱠᱟᱱᱟ᱾ ᱱᱚᱣᱟ ᱜᱮ ᱛᱟᱦᱮᱸ ᱠᱟᱱᱟ ᱛᱮᱦᱮᱧᱟᱜ ᱜᱟᱞᱢᱟᱨᱟᱣ ᱨᱮᱱᱟᱜ ᱥᱟᱛᱟᱢ᱾ ᱤᱱᱟᱹ ᱯᱚᱨᱮ ᱡᱟᱦᱟᱸ ᱵᱚᱱ ᱧᱮᱞᱮᱫ ᱠᱟᱱᱟ ᱱᱚᱰᱮ, ᱡᱮ 24 ᱱᱚᱢᱵᱚᱨ ᱟᱠᱷᱲᱟ, ᱵᱟᱨᱭᱟ ᱨᱮᱸᱜᱮᱡ ᱦᱚᱲ ᱦᱟᱥᱟ ᱞᱟᱞᱟ ᱠᱤᱱ ᱪᱟᱞᱟᱜ ᱠᱟᱱᱟ᱾ ᱛᱚ ᱱᱤᱭᱟᱹ ᱯᱚᱨᱮ ᱟᱠᱷᱲᱟ ᱫᱚ ᱱᱚᱣᱟᱴᱟᱜ 24 ᱟᱠᱷᱲᱟ ᱱᱟᱢᱵᱟᱨ ᱵᱚᱱ ᱜᱟᱞᱢᱟᱨᱟᱣᱟ᱾ ᱛᱚ ᱢᱟ ᱮᱱᱠᱷᱟᱱ ᱛᱮᱦᱮᱧᱟᱜ ᱡᱟᱦᱟᱸ 23 ᱱᱟᱢᱵᱟᱨ ᱟᱠᱷᱲᱟ ᱡᱟᱦᱟᱸ ᱜᱟᱞᱢᱟᱨᱟᱣ ᱛᱟᱦᱮᱸ ᱠᱟᱱᱟ, ᱛᱚ ᱱᱚᱰᱮ ᱜᱮ ᱢᱩᱪᱟᱹᱫᱚᱜ ᱠᱟᱱᱟ᱾ ᱤᱱᱟᱹ ᱯᱚᱨᱮ ᱡᱟᱦᱟᱸ ᱟᱠᱷᱲᱟ 24 ᱵᱚᱱ ᱜᱟᱞᱢᱟᱨᱟᱣᱟ᱾